ᱟᱨᱚ ᱯᱳᱭᱞᱳ ᱠᱷᱚᱱᱟᱜ ᱞᱟᱹᱭ ᱢᱮ᱾ ᱢᱟ ᱜᱟᱱᱚᱜ ᱠᱟᱱᱟ, ᱜᱟᱱᱚᱜ ᱠᱟᱱᱟ, ᱢᱟ ᱞᱟᱹᱭ ᱢᱮ᱾ ᱫᱤᱥᱟᱹᱭ ᱢᱮ ᱟᱨᱦᱚᱸ᱾ ᱫᱮᱞᱟᱝ ᱪᱤᱢᱠᱤ ᱪᱩᱴᱤ, ᱚᱞᱚᱜ ᱛᱤᱦᱤᱧ ᱵᱟᱵᱚᱱ ᱪᱟᱞᱟᱜ, ᱛᱤᱦᱤᱧ ᱢᱟᱛᱚ ᱪᱷᱩᱴᱤ᱾ ᱦᱟᱥᱟ ᱨᱮᱭᱟᱜ ᱴᱩᱠᱩᱡ ᱠᱟᱲᱟ, ᱵᱮᱱᱟᱣ ᱟᱵᱚᱱ ᱪᱮᱞᱟᱝ ᱦᱟᱸᱰᱟ, ᱛᱟᱞᱮ ᱥᱟᱠᱟᱢ ᱠᱟᱹᱯᱤ ᱠᱷᱟᱸᱰᱟ, ᱵᱮᱱᱟᱣ ᱟᱵᱚᱱ ᱴᱟᱹᱴᱤ, ᱚᱞᱚᱜ ᱛᱤᱦᱤᱧ ᱵᱟᱵᱚᱱ ᱪᱟᱞᱟᱜ, ᱛᱤᱦᱤᱧ ᱢᱟᱛᱚ ᱪᱷᱩᱴᱤ᱾ ᱵᱮᱵᱟᱠ ᱟᱵᱚ ᱪᱷᱩᱴᱤ ᱦᱤᱞᱳᱜ, ᱵᱤᱨ ᱯᱟᱠᱟᱲᱮ ᱫᱮᱵᱚᱱ ᱵᱚᱞᱚᱜ, ᱩᱞ ᱫᱟᱨᱮ ᱨᱮ ᱢᱟᱵᱚᱱ ᱡᱷᱤᱞᱚᱜ, ᱨᱟᱹᱥᱠᱟᱹ ᱟᱵᱚᱱ ᱠᱷᱟᱹᱴᱤ, ᱚᱞᱚᱜ ᱛᱤᱦᱤᱧ ᱵᱟᱵᱚᱱ ᱪᱟᱞᱟᱜ, ᱛᱤᱦᱤᱧ ᱢᱟᱛᱚ ᱪᱷᱩᱴᱤ᱾ ᱡᱚᱦᱟᱨ᱾ ᱨᱟᱞᱤ ᱴᱩᱰᱩ, ᱟᱹᱰᱤ ᱢᱚᱡᱽ, ᱟᱹᱰᱤ ᱪᱮᱦᱨᱟ ᱚᱱᱚᱬᱦᱮ ᱞᱟᱹᱭ ᱟᱸᱡᱚᱢᱟᱫ ᱵᱚᱱᱟ᱾ ᱱᱤᱛᱚᱜ ᱚᱱᱚᱬᱦᱮ ᱞᱟᱹᱭ ᱟᱵᱚᱱᱟ ᱜᱩᱞᱟᱹᱪᱤ ᱢᱟᱱᱰᱤ᱾ ᱜᱩᱞᱟᱹᱪᱤ ᱢᱟᱱᱰᱤ, ᱢᱟ ᱟᱢ ᱥᱴᱮᱡ ᱛᱮ ᱫᱮᱡᱚᱜ ᱢᱮ᱾ ᱟᱨᱚ ᱥᱩᱞᱩᱭᱟ, ᱫᱮᱡᱚᱜ ᱢᱮᱭᱟ᱾ ᱚᱠᱚᱭ ᱫᱮᱡᱚᱜ ᱠᱟᱱᱟᱭ? ᱞᱟᱹᱭ ᱢᱮ ᱢᱟ᱾ ᱳᱭ, ᱨᱮ, ᱫᱮᱡ ᱢᱮ᱾ ᱥᱟᱹᱜᱩᱱ ᱥᱤᱸᱜᱟᱹᱲ, ᱥᱟᱱᱟᱢ ᱠᱚᱜᱮ ᱥᱟᱶᱛᱮ ᱤᱧᱟᱹᱜ ᱡᱚᱦᱟᱨ᱾ ᱤᱧᱟᱹᱜ ᱧᱩᱛᱩᱢ ᱜᱩᱞᱟᱹᱪᱤ ᱢᱟᱱᱰᱤ᱾ ᱤᱧ ᱢᱤᱫᱴᱟᱝ ᱥᱟᱱᱛᱟᱲᱤ ᱠᱚᱵᱤᱛᱟ᱾ ᱥᱟᱹᱜᱩᱱ ᱥᱤᱸᱜᱟᱹᱲ ᱥᱟᱱᱟᱢ ᱠᱚᱜᱮ ᱥᱟᱶᱛᱮ ᱤᱧᱟᱹᱜ ᱡᱚᱦᱟᱨ᱾ ᱤᱧᱟᱹᱜ ᱧᱩᱛᱩᱢ ᱜᱩᱞᱟᱹᱪᱤ ᱢᱟᱱᱰᱤ᱾ ᱤᱧ ᱢᱤᱫᱴᱟᱝ ᱥᱟᱱᱛᱟᱲᱤ ᱠᱚᱵᱤᱛᱟ ᱞᱟᱹᱭ ᱟᱸᱡᱚᱢ ᱠᱟᱱᱟ᱾ ᱠᱚᱵᱤᱛᱟ ᱨᱮᱱᱟᱜ ᱧᱩᱛᱩᱢ ᱪᱷᱩᱴᱤ᱾ ᱚᱱᱚᱞᱤᱭᱟᱹ ᱥᱟᱹᱨᱩ ᱯᱨᱚᱥᱟᱫᱽ ᱠᱤᱥᱠᱩ, ᱴᱟᱴᱠᱟ ᱢᱚᱞᱚᱝ᱾ ᱚᱞᱚᱜ ᱛᱤᱦᱤᱧ ᱵᱟᱵᱚᱱ ᱪᱟᱞᱟᱜ, ᱛᱤᱦᱤᱧ ᱢᱟᱛᱚ ᱪᱷᱩᱴᱤ᱾ ᱜᱚᱰᱟ ᱨᱮᱵᱚᱱ ᱩᱨᱟᱹ ᱢᱟᱞᱟ, ᱵᱮᱱᱟᱣ ᱟᱵᱚᱱ ᱴᱩᱴᱤ᱾ ᱫᱮᱞᱟᱝ ᱡᱚᱛᱚ ᱦᱩᱰᱤᱧ ᱢᱟᱨᱟᱝ, ᱥᱮᱬᱟᱭᱟᱵᱚᱱ ᱴᱩᱴᱤ ᱛᱮᱨᱟᱝ᱾ ᱠᱟᱹᱢᱤ ᱢᱮᱱᱟᱜ, ᱠᱟᱹᱢᱤ ᱢᱮᱱᱟᱜ ᱵᱟᱵᱚᱱ ᱜᱮᱨᱟᱝ᱾ ᱫᱮᱞᱟᱝ ᱪᱤᱢᱠᱤ ᱪᱩᱴᱤ᱾ ᱚᱞᱚᱜ ᱛᱤᱦᱤᱧ ᱵᱟᱵᱚᱱ ᱪᱟᱞᱟᱜ, ᱛᱤᱦᱤᱧ ᱢᱟᱛᱚ ᱪᱷᱩᱴᱤ᱾ ᱦᱟᱥᱟ ᱨᱮᱭᱟᱜ ᱴᱩᱠᱩᱡ ᱠᱟᱸᱰᱟ, ᱵᱮᱱᱟᱣ ᱟᱵᱚᱱ ᱪᱮᱞᱟᱝ ᱦᱟᱸᱰᱟ᱾ ᱛᱟᱞᱮ ᱥᱟᱠᱟᱢ ᱠᱟᱹᱯᱤ ᱠᱷᱟᱸᱰᱟ, ᱵᱮᱱᱟᱣ ᱟᱵᱚᱱ ᱴᱟᱹᱴᱤ᱾ ᱚᱞᱚᱜ ᱛᱮᱦᱮᱧ ᱵᱟᱵᱚᱱ ᱪᱟᱞᱟᱜ, ᱛᱮᱦᱮᱧ ᱢᱟᱛᱚ ᱪᱷᱩᱴᱤ᱾ ᱵᱮᱵᱟᱠ ᱟᱵᱚᱱ ᱪᱷᱩᱴᱤ ᱦᱤᱞᱳᱜ, ᱵᱤᱨ ᱯᱟᱠᱟᱲᱮ ᱫᱮᱵᱚᱱ ᱵᱚᱞᱚᱜ, ᱩᱞ ᱫᱟᱨᱮ ᱨᱮ ᱵᱟᱵᱚᱱ ᱡᱷᱩᱞᱟᱹᱜ, ᱨᱟᱹᱥᱠᱟᱹᱭᱟᱵᱚᱱ ᱠᱷᱟᱹᱴᱤ᱾ ᱚᱞᱚᱜ ᱛᱮᱦᱮᱧ ᱵᱟᱵᱚᱱ ᱪᱟᱞᱟᱜ᱾ ᱜᱩᱞᱟᱹᱪᱤ ᱢᱟᱱᱰᱤ ᱟᱹᱰᱤ ᱪᱮᱦᱨᱟ ᱚᱱᱚᱬᱦᱮ ᱞᱟᱹᱭ ᱟᱸᱡᱚᱢᱟᱫ ᱵᱚᱱᱟ᱾ ᱟᱨ ᱢᱤᱫᱴᱟᱝ ᱩᱪᱷᱟᱹᱱ, ᱱᱚᱰᱮ ᱮᱠᱚᱠ ᱥᱮᱨᱮᱧ ᱨᱮ ᱡᱟᱦᱟᱸᱭ ᱧᱩᱛᱩᱢ ᱠᱚᱯᱮ ᱮᱢ ᱛᱟᱵᱚᱱᱟ, ᱱᱚᱰᱮ ᱧᱩᱛᱩᱢ ᱦᱟᱛᱟᱜ ᱠᱟᱱᱟ, ᱟᱯᱮ ᱧᱩᱛᱩᱢ ᱨᱟᱠᱟᱵ ᱦᱚᱪᱚᱭ ᱛᱟᱵᱚᱱ ᱯᱮ᱾ ᱟᱨ ᱚᱱᱚᱬᱦᱮ ᱨᱮᱦᱚᱸ ᱧᱩᱛᱩᱢ ᱦᱟᱛᱟᱜ ᱠᱟᱱᱟ᱾ ᱡᱟᱦᱟᱸᱭ ᱠᱚ ᱮᱠᱷᱚᱱᱳ ᱚᱱᱚᱬᱦᱮ ᱞᱟᱹᱭ ᱨᱮᱱᱟᱜ ᱤᱪᱪᱷᱟᱹ ᱢᱮᱱᱟᱜ ᱛᱟᱯᱮᱭᱟ, ᱟᱯᱮ ᱱᱚᱰᱮ ᱧᱩᱛᱩᱢ ᱨᱟᱠᱟᱵ ᱦᱚᱪᱚ ᱠᱟᱛᱮ ᱚᱱᱚᱬᱦᱮ ᱞᱟᱹᱭ ᱥᱚᱫᱚᱨ ᱫᱟᱲᱮᱭᱟᱜᱼᱟ ᱯᱮ᱾ ᱱᱤᱛᱚᱜ ᱚᱱᱚᱬᱦᱮ ᱞᱟᱹᱭ ᱟᱸᱡᱚᱢ ᱵᱚᱱᱟ ᱥᱮᱨᱣᱟᱞ ᱦᱟᱸᱥᱫᱟ, ᱠᱟᱞᱟ ᱡᱷᱟᱨᱱᱟ᱾ ᱤᱧᱟᱹᱜ ᱧᱩᱛᱩᱢ ᱥᱮᱨᱣᱟᱞ ᱦᱟᱸᱥᱫᱟ᱾ ᱱᱚᱰᱮ ᱥᱮᱴᱮᱨ ᱟᱠᱟᱱ ᱥᱟᱱᱟᱢ ᱠᱚᱜᱮ ᱥᱟᱹᱜᱩᱱ ᱥᱤᱸᱜᱟᱹᱲ ᱥᱟᱶᱛᱮ ᱤᱧᱟᱹᱜ ᱢᱟᱱᱚᱛ ᱟᱸᱡᱚᱢ ᱟᱵᱚᱱᱟ᱾ ᱚᱱᱚᱬᱦᱮ ᱧᱩᱛᱩᱢ ᱫᱚ ᱦᱚᱨᱮ᱾ ᱟᱹᱛᱩ ᱴᱟᱺᱰᱤ ᱦᱚᱨ ᱫᱷᱟᱨᱮ ᱨᱮ ᱡᱟᱱᱟᱢᱚᱜᱼᱟ ᱦᱮᱸᱥᱟᱜ, ᱵᱤᱨ ᱵᱩᱨᱩ ᱨᱮ ᱫᱟᱨᱮ ᱠᱚ ᱥᱟᱶ ᱛᱤᱥ ᱨᱮᱦᱚᱸ ᱵᱟᱝ ᱢᱮᱥᱟᱜ᱾ ᱢᱚᱴᱟᱢᱩᱴᱤ ᱨᱟᱹᱭᱞᱟ ᱚᱱᱟ ᱫᱟᱨᱮ ᱟᱹᱰᱤ ᱩᱥᱩᱞ, ᱦᱚᱲ ᱡᱟᱦᱟᱸ ᱨᱮ ᱠᱩᱥᱤ ᱟᱹᱰᱤ ᱱᱟᱯᱟᱭ ᱩᱢᱩᱞ᱾ ᱚᱱᱟ ᱨᱮᱭᱟᱜ ᱥᱤᱵᱤᱞ ᱡᱚᱛᱮ ᱟᱹᱥᱩᱞᱚᱜ ᱠᱚ ᱪᱮᱬᱮ, ᱦᱚᱲ ᱛᱤᱱ ᱠᱚ ᱦᱚᱲ ᱫᱟᱨᱮ ᱥᱟᱠᱟᱢ ᱩᱰᱟᱹᱜ, ᱥᱤᱸᱜᱤ ᱧᱤᱫᱟᱹ ᱟᱸᱡᱚᱢᱚᱜᱼᱟ ᱥᱟᱰᱮ ᱯᱟᱲᱟᱜ ᱯᱟᱲᱟᱜ᱾ ᱨᱩᱛᱤ ᱨᱩᱛᱤ ᱡᱚᱛᱮᱫ ᱚᱱᱟ ᱵᱟᱹᱱᱩᱜ ᱵᱚᱛᱚᱨ, ᱦᱚᱲᱢᱚ ᱪᱮᱛᱟᱱ ᱧᱩᱨᱩᱜ ᱨᱮᱦᱚᱸ ᱵᱟᱝ ᱪᱤᱠᱟᱹᱜᱼᱟ ᱜᱚᱛᱚᱨ᱾ ᱚᱱᱟ ᱛᱮᱲᱚᱝ ᱩᱦᱩᱠ ᱟᱞᱟᱣ ᱦᱚᱲ ᱱᱚᱰᱮ ᱠᱚ ᱡᱤᱨᱟᱹᱜ, ᱤᱧᱟᱹᱜ ᱥᱩᱠ ᱠᱚ ᱜᱤᱛᱤᱡ ᱫᱩᱲᱩᱵ ᱢᱚᱱᱮ ᱡᱤᱣᱤ᱾ ᱡᱚᱦᱟᱨ᱾ ᱠᱷᱮᱨᱣᱟᱞ ᱦᱟᱸᱥᱫᱟ ᱟᱹᱰᱤ ᱢᱚᱡᱽ ᱚᱱᱚᱬᱦᱮ ᱞᱟᱹᱭ ᱟᱸᱡᱚᱢ ᱟᱵᱚᱱᱟ᱾ ᱱᱤᱛᱚᱜ ᱫᱚ ᱚᱱᱚᱬᱦᱮ ᱟᱹᱣᱨᱤ ᱟᱨᱟᱢᱵᱚᱭᱟ, ᱵᱚᱭᱟ᱾ ᱡᱚᱦᱟᱨ ᱜᱮ, ᱤᱧᱟᱹᱜ ᱧᱩᱛᱩᱢ ᱥᱩᱵᱚᱫᱤᱯ ᱦᱟᱸᱥᱫᱟ᱾ ᱤᱧ ᱠᱷᱚᱱᱟᱜ ᱢᱟᱲᱟᱝ ᱠᱚᱫᱚ ᱚᱰ ᱡᱟᱯᱟᱜ ᱜᱚᱰ ᱡᱚᱦᱟᱨ, ᱤᱧ ᱠᱷᱚᱱᱟᱜ ᱦᱩᱰᱤᱧ ᱠᱚᱫᱚ ᱫᱩᱞᱟᱹᱲ ᱛᱷᱩᱢ ᱮᱢ ᱠᱟᱛᱮ ᱢᱤᱫᱴᱮᱡ ᱚᱱᱚᱬᱦᱮ ᱞᱟᱹᱭ ᱟᱸᱡᱚᱢ ᱟᱵᱚᱱ ᱠᱟᱱᱟ᱾ ᱪᱷᱩᱴᱤ, ᱥᱟᱨᱚᱫᱟ ᱯᱨᱚᱥᱟᱫᱽ ᱠᱤᱥᱠᱩ᱾ ᱚᱞᱚᱜ ᱛᱮᱦᱮᱧ ᱵᱟᱵᱚᱱ ᱪᱟᱞᱟᱜ, ᱛᱮᱦᱮᱧ ᱢᱟᱛᱚ ᱪᱷᱩᱴᱤ᱾ ᱜᱚᱰᱟ ᱨᱮᱵᱚᱱ ᱩᱰᱟᱹᱣ ᱢᱟᱞᱟ ᱵᱮᱱᱟᱣ ᱡᱮᱞᱟᱝ ᱡᱚᱴᱚᱝ ᱦᱩᱰᱤᱧ ᱢᱟᱨᱟᱝ ᱵᱮᱱᱟᱣ ᱟᱵᱚᱱ ᱴᱩᱴᱤ ᱴᱮᱨᱟᱝ, ᱠᱟᱹᱢᱤ ᱢᱮᱱᱟᱜ ᱵᱟᱵᱚᱱ ᱜᱮᱞᱟᱝ ᱫᱮᱞᱟᱝ ᱪᱤᱢᱠᱤ ᱪᱟᱹᱴᱤ᱾ ᱚᱞᱚᱜ ᱛᱮᱦᱮᱧ ᱵᱟᱵᱚᱱ ᱪᱟᱞᱟᱜ, ᱛᱮᱦᱮᱧ ᱢᱟᱛᱚ ᱪᱷᱩᱴᱤ᱾ ᱛᱟᱞᱮ ᱥᱟᱠᱟᱢ ᱠᱟᱹᱯᱤ ᱠᱟᱸᱰᱟ ᱵᱮᱱᱟᱣ ᱟᱵᱚᱱ ᱪᱮᱞᱟᱝ ᱦᱟᱸᱰᱟ, ᱵᱮᱱᱟᱣ ᱟᱵᱚᱱ ᱴᱟᱹᱴᱤ᱾ ᱚᱞᱚᱜ ᱛᱮᱦᱮᱧ ᱵᱟᱵᱚᱱ ᱪᱟᱞᱟᱜ, ᱛᱮᱦᱮᱧ ᱢᱟᱛᱚ ᱪᱷᱩᱴᱤ᱾ ᱵᱮᱵᱟ ᱵᱟᱜᱚᱱ ᱪᱷᱩᱴᱤ ᱦᱤᱞᱳᱜ ᱵᱤᱨ ᱯᱟᱠᱟᱲ ᱨᱮ ᱫᱮᱵᱚᱱ ᱵᱚᱞᱚᱜ, ᱩᱞ ᱫᱟᱨᱮ ᱨᱮ ᱢᱟᱵᱚᱱ ᱡᱷᱩᱞᱟᱹᱜ, ᱨᱟᱹᱥᱠᱟᱹᱭᱟᱵᱚᱱ ᱠᱷᱟᱹᱴᱤ᱾ ᱚᱞᱚᱜ ᱛᱮᱦᱮᱧ ᱵᱟᱵᱚᱱ ᱪᱟᱞᱟᱜ, ᱛᱮᱦᱮᱧ ᱢᱟᱛᱚ ᱪᱷᱩᱴᱤ᱾ ᱡᱚᱦᱟᱨ ᱜᱮ᱾ ᱟᱹᱰᱤ ᱢᱚᱡᱽ ᱚᱱᱚᱬᱦᱮ ᱞᱟᱹᱭ ᱟᱸᱡᱚᱢ ᱟᱵᱚᱱᱟ᱾ ᱚᱱᱚᱬᱦᱮ ᱦᱮᱯᱨᱟᱣ ᱱᱚᱰᱮ ᱡᱟᱦᱟᱸ ᱛᱤᱱᱟᱹᱜ ᱧᱩᱛᱩᱢ ᱠᱚ ᱮᱢ ᱞᱮᱫᱟ, ᱩᱱᱠᱩ ᱫᱚ ᱠᱚ ᱞᱟᱹᱭ ᱢᱩᱪᱟᱹᱫ ᱠᱮᱫᱟ᱾ ᱮᱨᱯᱚᱨ ᱮᱠᱷᱚᱱᱳ ᱡᱟᱦᱟᱸᱭ ᱠᱚ ᱮᱢ ᱨᱮᱱᱟᱜ ᱤᱪᱪᱷᱟᱹ ᱢᱮᱱᱟᱜ ᱛᱟᱯᱮᱭᱟ, ᱟᱯᱮ ᱱᱚᱰᱮ ᱧᱩᱛᱩᱢ ᱨᱟᱠᱟᱵ ᱦᱚᱪᱚ ᱠᱟᱛᱮ ᱟᱯᱮ ᱯᱮ ᱞᱟᱹᱭ ᱫᱟᱲᱮᱭᱟᱜᱼᱟ᱾ ᱟᱨ ᱡᱩᱫᱤ ᱧᱩᱛᱩᱢ ᱵᱟᱯᱮ ᱨᱟᱠᱟᱵ ᱦᱚᱪᱚᱭᱟ, ᱛᱟᱦᱚᱞᱮ ᱠᱷᱟᱱ ᱫᱚ ᱚᱱᱚᱬᱦᱮ ᱦᱮᱯᱨᱟᱣ ᱫᱚ ᱱᱚᱰᱮ ᱜᱮᱞᱮ ᱢᱩᱪᱟᱹᱫᱟ᱾ ᱥᱩᱥᱤᱞ ᱦᱟᱸᱥᱫᱟ, ᱚᱞ ᱢᱮ ᱢᱤᱫᱴᱟᱝ᱾ ᱮᱠᱚᱠ ᱥᱮᱨᱮᱧ ᱨᱮ ᱡᱟᱦᱟᱸᱭ ᱠᱚ ᱧᱩᱛᱩᱢ ᱮᱢ ᱨᱮᱱᱟᱜ ᱤᱪᱪᱷᱟᱹ ᱢᱮᱱᱟᱜ ᱛᱟᱯᱮᱭᱟ, ᱟᱯᱮ ᱱᱚᱰᱮ ᱦᱮᱡ ᱠᱟᱛᱮ ᱧᱩᱛᱩᱢ ᱨᱟᱠᱟᱵ ᱦᱚᱪᱚᱭ ᱛᱟᱯᱮ᱾ ᱱᱤᱛᱚᱜ ᱫᱚ ᱮᱠᱚᱠ ᱥᱮᱨᱮᱧ ᱦᱮᱯᱨᱟᱣ᱾ ᱵᱞᱚᱠᱚᱜ ᱠᱟᱱ ᱫᱚ᱾ ᱯᱟᱛᱟ ᱮᱱᱮᱡ ᱫᱚᱞ ᱨᱮᱱ ᱥᱩᱛᱨᱮᱛ ᱜᱚᱢᱠᱮ, ᱟᱢ ᱡᱟᱦᱟᱸ ᱨᱮᱜᱮᱢ ᱛᱟᱦᱮᱱᱟ ᱥᱮ ᱡᱟᱦᱟᱸ ᱨᱮᱜᱮ ᱢᱮᱱᱟᱜ ᱢᱮᱭᱟ, ᱟᱢ ᱱᱚᱰᱮ ᱠᱚᱢᱤᱴᱤ ᱥᱟᱞᱟᱜ ᱧᱟᱯᱟᱢ ᱠᱟᱛᱮᱢ ᱪᱟᱞᱟᱜᱼᱟ᱾ ᱟᱹᱴᱷᱟᱹᱞᱤᱭᱟᱹ ᱯᱟᱛᱟ ᱮᱱᱮᱡ ᱫᱚᱞ ᱨᱮᱱ ᱥᱩᱛᱨᱮᱛ ᱜᱚᱢᱠᱮ, ᱟᱢ ᱡᱟᱦᱟᱸ ᱨᱮ ᱢᱮᱱᱟᱜ ᱢᱮᱭᱟ, ᱟᱢ ᱠᱚᱢᱤᱴᱤ ᱥᱟᱞᱟᱜ ᱧᱟᱯᱟᱢ ᱠᱟᱛᱮ ᱪᱟᱞᱟᱜ ᱢᱮ᱾ ᱫᱚᱨᱥᱚᱠ ᱠᱚᱜᱮ ᱧᱮᱞ ᱦᱟᱛᱟᱲ ᱠᱚᱯᱮ, ᱱᱩᱠᱩ ᱛᱟᱞᱮ ᱫᱚᱨᱥᱚᱠ, ᱱᱩᱠᱩ ᱱᱚᱛᱮ ᱠᱚ ᱦᱮᱡ ᱠᱟᱱᱟ᱾ ᱵᱟᱜᱽᱰᱤᱦᱟᱹ ᱯᱟᱛᱟ ᱮᱱᱮᱡ ᱫᱚᱞ ᱨᱮᱱ ᱥᱩᱛᱨᱮᱛ ᱜᱚᱢᱠᱮ, ᱟᱢ ᱡᱩᱫᱤᱢ ᱥᱮᱴᱮᱨ ᱟᱠᱟᱱᱟ, ᱟᱢ ᱠᱚᱢᱤᱴᱤ ᱟᱨ ᱠᱤᱪᱷᱩ ᱠᱷᱚᱱ ᱛᱟᱭᱚᱢ ᱠᱷᱟᱱ ᱜᱮ ᱯᱟᱛᱟ ᱮᱱᱮᱡ ᱯᱨᱚᱫᱚᱨᱥᱚᱱᱤ ᱢᱩᱞᱚᱠ ᱡᱟᱦᱟᱸ ᱫᱚᱦᱚ ᱦᱩᱭ ᱟᱠᱟᱱᱟ, ᱚᱱᱟ ᱫᱚ ᱟᱨᱟᱢᱵᱷᱚᱜᱼᱟ᱾ ᱦᱟᱲᱟᱢ ᱜᱟᱰᱟ ᱯᱟᱛᱟ ᱮᱱᱮᱡ ᱫᱚᱞ ᱨᱮᱱ ᱥᱩᱛᱨᱮᱛ ᱜᱚᱢᱠᱮ, ᱟᱢ ᱦᱚᱸ ᱡᱩᱫᱤ ᱥᱮᱴᱮᱨ ᱢᱮᱱᱟᱜ ᱢᱮᱭᱟ, ᱟᱢ ᱦᱚᱸ ᱠᱚᱢᱤᱴᱤ ᱥᱟᱞᱟᱜ ᱧᱟᱯᱟᱢ ᱠᱟᱛᱮ ᱪᱟᱞᱟᱜ ᱢᱮ᱾